ᱢᱤᱫ ᱫᱤᱱ ᱦᱤᱞᱳᱜ ᱛᱩᱭᱩ ᱟᱨ ᱯᱩᱥᱤ ᱠᱤᱱ ᱜᱟᱞᱢᱟᱨᱟᱜ ᱠᱟᱱᱟ ᱟᱹᱭᱩᱵ ᱥᱚᱢᱚᱭ᱾ ᱛᱩᱭᱩ ᱢᱮᱱᱮᱜᱼᱟ, "ᱱᱩᱠᱩ ᱜᱮᱜᱮᱨ ᱥᱮᱛᱟ ᱠᱚᱫᱚ ᱢᱚᱴᱮ ᱢᱚᱴᱮ ᱵᱟᱹᱧ ᱠᱩᱥᱤᱭᱟᱠᱚᱣᱟ ᱟᱨ ᱫᱚᱢᱮ ᱜᱤᱧ ᱟᱹᱲᱤᱥ ᱟᱠᱚ ᱜᱮᱭᱟ ᱱᱩᱠᱩ ᱫᱚ᱾" ᱤᱱᱟᱹ ᱯᱚᱨᱮ ᱯᱩᱥᱤ ᱞᱟᱹᱭ ᱠᱮᱜᱼᱟ, "ᱦᱮᱸ, ᱴᱷᱤᱠᱮᱢ ᱞᱟᱹᱭ ᱠᱟᱜᱼᱟ, ᱴᱷᱤᱠᱮᱢ ᱞᱟᱹᱭ ᱠᱟᱜᱼᱟ, ᱤᱧ ᱦᱚᱸ ᱵᱟᱹᱧ ᱠᱩᱥᱤᱭᱟᱠᱚ ᱜᱮᱭᱟ, ᱢᱚᱴᱮ ᱢᱚᱴᱮ ᱜᱮ ᱵᱟᱹᱧ ᱠᱩᱥᱤᱭᱟᱠᱚᱣᱟ᱾" ᱤᱱᱟᱹ ᱯᱚᱨᱮ ᱛᱩᱭᱩ ᱞᱟᱹᱭ ᱠᱮᱜᱼᱟ, "ᱩᱱᱠᱩ ᱥᱮᱛᱟ ᱫᱚ ᱠᱷᱩᱵ ᱠᱚ ᱫᱟᱹᱲ ᱜᱮᱭᱟ ᱟᱨ ᱠᱚ ᱡᱚᱡᱚᱢ ᱜᱮᱭᱟ, ᱠᱤᱱᱛᱩ ᱩᱱᱠᱩ ᱠᱚ ᱡᱚᱡᱚᱢ ᱨᱮᱦᱚᱸ, ᱠᱤᱱᱛᱩ ᱩᱱᱠᱩ ᱠᱷᱚᱱᱟᱜ ᱤᱧ ᱫᱚ ᱠᱷᱩᱵ ᱤᱧ ᱥᱤᱭᱟᱹᱬᱤ ᱜᱮᱭᱟ, ᱦᱟ ᱦᱟ ᱦᱟ, ᱠᱷᱩᱵ ᱤᱧ ᱥᱤᱭᱟᱹᱬᱤ ᱜᱮᱭᱟ᱾ ᱪᱮᱫᱟᱜ ᱥᱮ ᱤᱧ ᱫᱚ ᱟᱹᱰᱤᱧ ᱵᱩᱫᱽᱫᱷᱤ ᱜᱮᱭᱟ ᱟᱨ ᱟᱹᱰᱤ ᱜᱟᱱ ᱜᱮᱭᱟᱱ ᱢᱮᱱᱟᱜ ᱛᱤᱧᱟᱹ, ᱟᱨ ᱜᱚᱴᱟ ᱜᱮ ᱟᱠᱚ ᱠᱷᱚᱱᱟᱜ ᱤᱧ ᱵᱩᱫᱽᱫᱷᱤ ᱜᱮᱭᱟ, ᱟᱨ ᱜᱚᱴᱟ ᱜᱮ ᱤᱧ ᱫᱚ ᱟᱹᱰᱤ ᱯᱨᱚᱠᱟᱨ, ᱟᱹᱰᱤ ᱯᱨᱚᱠᱟᱨ, ᱟᱹᱰᱤ ᱯᱨᱚᱠᱟᱨ ᱤᱧᱟᱹᱜ ᱵᱩᱫᱽᱫᱷᱤ ᱢᱮᱱᱟᱜ ᱛᱤᱧᱟᱹ᱾ ᱟᱨ ᱤᱱᱟᱹ ᱡᱷᱟᱲ ᱞᱟᱴᱟ ᱠᱚᱨᱮᱧ ᱩᱠᱩ ᱫᱟᱲᱮᱭᱟᱜᱼᱟ, ᱚᱱᱟ ᱡᱟᱹᱱᱩᱢ ᱯᱤᱪᱷᱟᱹ ᱠᱚᱨᱮᱧ ᱩᱠᱩ ᱫᱟᱲᱮᱭᱟᱜᱼᱟ, ᱟᱨ ᱫᱟᱨᱮ ᱯᱤᱪᱷᱟᱹ ᱠᱚᱨᱮᱧ ᱩᱠᱩ ᱫᱟᱲᱮᱭᱟᱜᱼᱟ, ᱟᱨ ᱚᱱᱟ ᱵᱷᱩᱜᱟᱹᱜ ᱠᱚᱨᱮᱧ ᱵᱚᱞᱚ ᱠᱟᱛᱮ ᱤᱧ ᱜᱟᱲᱦᱟ ᱠᱚᱨᱮᱧ ᱛᱟᱦᱮᱸ ᱫᱟᱲᱮᱭᱟᱜᱼᱟ᱾ ᱵᱟᱠᱚ ᱧᱟᱢ ᱫᱟᱲᱮᱭᱟᱹᱧᱟ ᱤᱧ ᱫᱚ, ᱤᱧ ᱫᱚ ᱟᱹᱰᱤᱧ ᱵᱩᱫᱽᱫᱷᱤ ᱜᱮᱭᱟ᱾ ᱦᱮᱸ, ᱟᱹᱰᱤᱧ ᱵᱩᱫᱽᱫᱷᱤ ᱜᱮᱭᱟ ᱤᱧ ᱫᱚ᱾ ᱟᱢ ᱪᱮᱫ ᱮᱢ ᱵᱩᱫᱽᱫᱷᱤ ᱜᱮᱭᱟ? ᱢᱟᱥᱮ ᱞᱟᱹᱭ ᱢᱮ᱾ ᱟᱢ ᱪᱮᱫ ᱮᱢ ᱵᱟᱲᱟᱭᱟ ᱵᱩᱫᱽᱫᱷᱤ? ᱞᱟᱹᱭ ᱢᱮ᱾ ᱤᱧ ᱞᱮᱠᱟᱢ ᱵᱩᱫᱽᱫᱷᱤᱢ ᱵᱟᱲᱟᱭᱟ? ᱤᱧ ᱵᱟᱹᱧ ᱞᱟᱹᱭᱟᱢᱟ, ᱤᱧ ᱤᱧᱟᱹᱜ ᱵᱩᱫᱽᱫᱷᱤ ᱵᱟᱹᱧ ᱞᱟᱹᱭᱟᱢᱟ, ᱛᱤᱥ ᱦᱚᱸ, ᱛᱤᱥ ᱦᱚᱸ ᱵᱟᱹᱧ ᱞᱟᱹᱭᱟᱢᱟ᱾" ᱤᱱᱟᱹ ᱯᱚᱨᱮ ᱯᱩᱥᱤ ᱟᱹᱲᱤᱥᱮᱱ ᱛᱮ ᱢᱮᱱᱮᱜᱼᱟ, "ᱤᱧ ᱫᱚ ᱪᱮᱫ ᱦᱚᱸ ᱵᱩᱫᱽᱫᱷᱤ ᱵᱟᱹᱧ ᱵᱟᱲᱟᱭᱟ, ᱤᱧ ᱫᱚ ᱢᱤᱫᱴᱟᱝ ᱜᱮ ᱵᱩᱫᱽᱫᱷᱤᱧ ᱵᱟᱲᱟᱭᱟ, ᱤᱧ ᱫᱚ ᱪᱮᱫ ᱦᱚᱸ ᱵᱟᱹᱧ ᱵᱟᱲᱟᱭᱟ᱾" ᱤᱱᱟᱹ ᱯᱚᱨᱮ ᱥᱮᱛᱟ ᱠᱚ ᱦᱮᱡ ᱮᱱᱟ᱾ ᱥᱮᱛᱟ ᱦᱮᱡ ᱯᱚᱨᱮ ᱛᱩᱭᱩ ᱫᱚ ᱵᱚᱛᱚᱨ ᱮᱱᱟᱭ᱾ ᱛᱟᱨᱯᱚᱨᱮ ᱯᱩᱥᱤ ᱫᱚ ᱟᱡᱟᱜ ᱢᱤᱫᱴᱟᱝ ᱵᱩᱫᱽᱫᱷᱤ ᱪᱮᱫ ᱛᱟᱭ, ᱚᱱᱟ ᱫᱟᱨᱮ ᱫᱮᱡ ᱮᱱᱟᱭ᱾ ᱫᱟᱨᱮ ᱫᱮᱡ ᱠᱟᱛᱮ ᱢᱮᱱᱮᱜᱼᱟᱭ, "ᱢᱟ ᱛᱩᱭᱩ, ᱢᱟ, ᱟᱢᱟᱜ ᱵᱩᱫᱽᱫᱷᱤ ᱩᱰᱩᱠ ᱛᱟᱢ, ᱤᱧ ᱫᱚ ᱤᱧᱤᱧ ᱨᱚᱠᱷᱭᱟᱭᱮᱱᱟ, ᱟᱢ ᱜᱮ ᱨᱚᱠᱷᱭᱟᱜ ᱢᱮ, ᱢᱟ, ᱟᱢᱟᱜ ᱵᱩᱫᱽᱫᱷᱤ ᱩᱰᱩᱠ ᱛᱟᱢ, ᱢᱟ ᱩᱰᱩᱠ ᱛᱟᱢ, ᱢᱟ ᱵᱩᱫᱽᱫᱷᱤ᱾" ᱤᱱᱟᱹ ᱯᱚᱨᱮ ᱛᱩᱭᱩ ᱫᱚ ᱠᱚᱭᱚᱜ ᱠᱮᱜᱼᱟᱭ ᱟᱨ ᱫᱟᱹᱲ ᱠᱮᱜᱼᱟᱭ, ᱫᱟᱹᱲ ᱠᱮᱜᱼᱟᱭ, ᱫᱟᱹᱲ ᱠᱮᱜᱼᱟᱭ, ᱛᱩᱭᱩ ᱫᱟᱹᱲ ᱠᱮᱜᱼᱟᱭ, ᱫᱟᱹᱲ ᱠᱮᱜᱼᱟᱭ, ᱳ, ᱫᱟᱹᱲ ᱠᱮᱜᱼᱟᱭ, ᱫᱟᱹᱲ ᱠᱮᱜᱼᱟᱭ, ᱡᱟᱹᱱᱩᱢ ᱫᱷᱟᱨᱮ ᱩᱠᱩᱭᱮᱱᱟᱭ, ᱡᱟᱹᱱᱩᱢ ᱫᱷᱟᱨᱮ ᱠᱤᱱ ᱧᱮᱞ ᱧᱟᱢ ᱠᱮᱫᱮᱭᱟ, "ᱮᱭ, ᱱᱚᱰᱮ ᱩᱠᱩ ᱠᱟᱱᱟᱭ, ᱜᱮᱨ ᱢᱮ᱾" ᱳ, ᱛᱟᱨᱯᱚᱨᱮ ᱚᱸᱰᱮ ᱠᱷᱚᱱ ᱫᱟᱹᱲ ᱠᱮᱜᱼᱟᱭ, ᱫᱟᱹᱲ ᱠᱮᱜᱼᱟᱭ, ᱫᱟᱹᱲ ᱠᱮᱜᱼᱟᱭ, ᱫᱟᱹᱲ ᱠᱮᱜᱼᱟᱭ, ᱫᱟᱹᱲ ᱠᱮᱜᱼᱟᱭ, ᱯᱷᱤᱨ ᱚᱱᱟ ᱡᱷᱟᱲ ᱞᱟᱴᱟ ᱨᱮ ᱵᱚᱞᱚᱭᱮᱱᱟᱭ, ᱡᱷᱟᱲ ᱞᱟᱴᱟ ᱨᱮ ᱚᱸᱰᱮ ᱦᱚᱸᱠᱚ ᱧᱮᱞ ᱧᱟᱢ ᱠᱮᱫᱮᱭᱟ, ᱯᱷᱤᱨ ᱚᱸᱰᱮ ᱠᱤᱱ ᱧᱮᱞ ᱧᱟᱢ ᱠᱮᱫᱮᱭᱟ, ᱪᱩᱯᱤ ᱠᱤᱱ ᱧᱮᱞ ᱧᱟᱢ ᱠᱮᱫᱮᱭᱟ, ᱜᱮᱨ ᱠᱟᱛᱮ ᱯᱷᱤᱨ ᱫᱟᱹᱲ ᱠᱮᱜᱼᱟᱭ, ᱫᱟᱹᱲ ᱠᱮᱜᱼᱟᱭ, ᱫᱟᱹᱲ ᱠᱮᱜᱼᱟᱭ, ᱫᱟᱹᱲ ᱠᱮᱜᱼᱟᱭ, ᱯᱷᱤᱨ ᱚᱱᱟ ᱜᱟᱰᱷᱟ ᱨᱮ ᱵᱚᱞᱚᱭᱮᱱᱟᱭ, ᱜᱟᱰᱷᱟ ᱨᱮ ᱵᱚᱞᱚᱭᱮᱱ ᱠᱷᱟᱱᱮ ᱦᱮᱡ ᱧᱟᱢ ᱠᱮᱫᱮᱭᱟ ᱠᱤᱱ, ᱧᱟᱢ ᱠᱮᱫᱮᱭᱟ ᱠᱤᱱ, ᱟᱨ ᱫᱚ ᱵᱟᱭ ᱫᱟᱹᱲ ᱫᱟᱲᱮᱭᱟᱜ ᱠᱟᱱᱟ᱾ ᱤᱱᱟᱹ ᱯᱚᱨᱮ ᱫᱚᱱ ᱠᱟᱛᱮ ᱮᱠᱟ ᱵᱮᱲᱮ ᱠᱤᱱ ᱡᱚᱢ ᱠᱮᱫᱮᱭᱟ᱾ ᱚᱱᱟ ᱛᱮᱜᱮ ᱟᱵᱚ ᱫᱚ ᱛᱤᱥ ᱦᱚᱸ ᱜᱚᱨᱵᱚ ᱵᱟᱵᱚ ᱫᱮᱠᱷᱟᱣᱟ, ᱟᱨ ᱡᱟᱹᱥᱛᱤ ᱜᱚᱨᱚᱵ ᱫᱚ ᱠᱷᱟᱨᱟᱯ ᱜᱮᱭᱟ᱾